ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱡᱟᱦᱟᱸ ᱠᱩᱠᱞᱤ ᱵᱚᱱ ᱧᱮᱞᱟ ᱥᱮ ᱡᱟᱦᱟᱸᱧ ᱯᱟᱲᱦᱟᱣ ᱟᱸᱡᱚᱢ ᱟᱯᱮᱭᱟ, ᱚᱱᱟ ᱫᱚ ᱦᱩᱭᱩᱜ ᱠᱟᱱᱟ ᱡᱮ ᱫᱚᱨᱭᱟ ᱥᱩᱛ ᱚᱠᱟ ᱠᱚ ᱢᱮᱛᱟᱜᱼᱟ ᱟᱨ ᱫᱚᱨᱭᱟ ᱥᱩᱛ ᱵᱩᱥᱟᱹᱲᱚᱜ ᱨᱮᱱᱟᱜ ᱚᱡᱮ ᱜᱟᱞᱚᱪ ᱢᱮ ᱥᱮ ᱵᱮᱠᱠᱷᱟᱭ ᱢᱮ, ᱱᱚᱝᱠᱟ ᱠᱩᱠᱞᱤ ᱦᱩᱭᱩᱜᱼᱟ᱾ ᱟᱫᱚ ᱵᱚᱱ ᱧᱮᱞᱟ ᱡᱮ ᱛᱟᱦᱞᱮ ᱯᱟᱹᱦᱤᱞᱟᱜ ᱫᱚᱵᱚᱱ ᱧᱮᱞᱟ ᱡᱮ ᱫᱚᱨᱭᱟ ᱥᱩᱛ ᱚᱠᱟ ᱠᱚ ᱢᱮᱛᱟᱜᱼᱟ᱾ ᱫᱚᱨᱭᱟ ᱥᱩᱛ ᱫᱚ ᱦᱩᱭᱩᱜ ᱠᱟᱱᱟ ᱫᱚᱨᱭᱟ ᱪᱮᱛᱟᱱ ᱫᱟᱜ, ᱢᱟᱱᱮ ᱫᱚᱨᱭᱟ ᱪᱮᱛᱟᱱ ᱨᱮ ᱡᱮ ᱫᱟᱜ ᱢᱮᱱᱟᱜᱼᱟ, ᱟᱫᱚ ᱚᱱᱟ ᱫᱚᱨᱭᱟ ᱫᱟᱜ ᱥᱟᱪᱟᱨᱤᱭᱟᱹ ᱚᱡᱮᱛᱮ ᱢᱤᱫ ᱴᱷᱟᱶ ᱠᱷᱚᱱ ᱫᱩᱥᱨᱟ ᱴᱷᱟᱶ ᱥᱮ ᱴᱷᱟᱹᱣᱠᱟᱹ ᱰᱟᱦᱟᱨ ᱛᱮ ᱥᱟᱨᱟ ᱵᱚᱪᱷᱚᱨ ᱪᱮᱠᱟᱭᱟᱭ, ᱱᱤᱭᱚᱢ ᱞᱮᱠᱟᱛᱮ ᱥᱮ ᱟᱹᱨᱤᱭᱟᱱᱛᱮ ᱵᱟᱹᱭ ᱵᱟᱹᱭ ᱛᱮ ᱢᱤᱫ ᱥᱮᱫ ᱜᱮ ᱵᱚᱦᱮᱞ ᱪᱟᱞᱟᱜᱼᱟ, ᱚᱱᱟᱜᱮ ᱫᱚᱨᱭᱟ ᱥᱩᱛ ᱠᱚ ᱢᱮᱛᱟᱜᱼᱟ᱾ ᱱᱤᱛᱚᱜ ᱫᱚᱵᱚᱱ ᱧᱮᱞᱟ ᱫᱚᱨᱭᱟ ᱥᱩᱛ ᱵᱩᱥᱟᱹᱲ ᱨᱮᱱᱟᱜ ᱚᱡᱮ᱾ ᱟᱵᱚ ᱫᱚ ᱵᱟᱨ ᱨᱚᱠᱚᱢ ᱛᱮᱵᱚᱱ ᱯᱟᱹᱦᱤᱞ ᱵᱚᱱ ᱦᱟᱹᱴᱤᱧᱟ᱾ ᱛᱟᱦᱞᱮ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱥᱤᱨᱡᱟᱹᱣᱟᱱ ᱚᱡᱮ, ᱟᱨ ᱫᱚᱥᱟᱨ ᱦᱟᱹᱴᱤᱧ ᱫᱚ ᱦᱩᱭᱩᱜ ᱠᱟᱱᱟ ᱫᱚᱨᱭᱟ ᱥᱩᱛ ᱵᱚᱫᱚᱞᱟᱱ ᱚᱡᱮ᱾ ᱱᱤᱭᱟᱹ ᱵᱟᱨ ᱨᱚᱠᱚᱢ᱾ ᱛᱟᱦᱞᱮ ᱯᱟᱹᱦᱤᱞ ᱦᱟᱹᱴᱤᱧᱟᱜ ᱵᱚᱱ ᱧᱮᱞᱟ᱾ ᱯᱟᱹᱦᱤᱞ ᱦᱟᱹᱴᱤᱧᱟᱜ ᱫᱚ ᱦᱩᱭᱩᱜ ᱠᱟᱱᱟ ᱪᱮ ᱥᱤᱨᱡᱟᱹᱣᱟᱱ ᱚᱨᱥᱚᱝ ᱚᱡᱮ᱾ ᱛᱟᱦᱞᱮ ᱚᱱᱟ ᱚᱡᱮ ᱨᱮᱱᱟᱜ ᱟᱵᱟᱨ ᱡᱚᱜᱚ ᱚᱡᱮ ᱢᱮᱱᱟᱜ ᱟᱠᱟᱫᱟ᱾ ᱚᱱᱟ ᱨᱮᱱᱟᱜ ᱯᱟᱹᱦᱤᱞ ᱯᱚᱭᱮᱱᱴ ᱫᱚ ᱦᱩᱭᱩᱜ ᱠᱟᱱᱟ, ᱡᱚᱜᱚ ᱚᱡᱮ ᱨᱮᱱᱟᱜ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱡᱮ ᱫᱷᱟᱹᱨᱛᱤ ᱟᱹᱪᱩᱨ ᱯᱟᱭᱟᱨ ᱟᱨ ᱠᱳᱨᱤᱭᱳᱞᱤᱥ ᱯᱷᱳᱨᱥ ᱥᱮ ᱫᱟᱲᱮ᱾ ᱱᱤᱨᱞᱟᱹ ᱜᱟᱲ ᱟᱲᱮᱛᱮ ᱯᱟᱪᱷᱮ ᱠᱷᱚᱡ ᱥᱟᱢᱟᱝ ᱥᱮᱫ ᱫᱷᱟᱹᱨᱛᱤ ᱟᱭᱟᱜ ᱵᱟᱹᱲᱛᱤ ᱟᱹᱪᱩᱨ ᱯᱟᱭᱟᱨ ᱠᱟᱠᱷᱟᱱᱟᱜ ᱛᱮ ᱧᱟᱞᱟᱫ ᱯᱩᱨᱤ ᱛᱟᱞᱟ ᱦᱩᱸᱫᱟᱹ ᱨᱮ ᱱᱤᱨᱞᱟᱹ ᱜᱟᱲ ᱨᱮᱱᱟᱜ ᱛᱟᱞᱟ ᱦᱩᱸᱫᱟᱹ ᱚᱨᱛᱷᱟᱛ ᱱᱤᱨᱞᱟᱹ ᱜᱟᱲ ᱨᱮᱱᱟᱜ ᱵᱟᱱᱟᱨ ᱱᱟᱠᱷᱟ ᱪᱤᱠᱟᱹᱭ ᱫᱟᱭ? ᱥᱟᱢᱟᱝ ᱠᱷᱚᱡ ᱯᱟᱪᱷᱮ ᱥᱮᱫ ᱠᱚᱧᱮ ᱮᱛᱚᱢ ᱱᱤᱨᱞᱟᱹ ᱥᱨᱳᱛ ᱮ ᱥᱤᱨᱡᱟᱹᱣ ᱮᱫᱟ᱾ ᱟᱨ ᱱᱤᱭᱟᱹ ᱵᱟᱱᱟᱨ ᱥᱨᱳᱛ ᱠᱟᱠᱷᱟᱱᱟᱜ ᱛᱮ ᱱᱤᱨᱞᱟᱹ ᱜᱟᱲ ᱟᱲᱮ ᱩᱞᱴᱟᱹᱣᱟᱱ ᱱᱤᱨᱞᱟᱹ ᱥᱚᱫᱚᱨ ᱥᱨᱳᱛ ᱮ ᱵᱩᱥᱟᱹᱲ ᱮᱫᱟ, ᱡᱟᱦᱟᱸ ᱫᱚ ᱫᱷᱟᱹᱨᱛᱤ ᱯᱟᱪᱷᱮ ᱠᱷᱚᱡ ᱥᱟᱢᱟᱝ ᱥᱮᱫ ᱟᱹᱪᱩᱨᱚᱜ ᱠᱟᱱᱛᱮ ᱚᱱᱟ ᱫᱚ ᱠᱳᱨᱤᱭᱳᱞᱤᱥ ᱫᱟᱲᱮ ᱵᱩᱥᱟᱹᱲᱚᱜ ᱠᱟᱱᱟ ᱥᱮ ᱥᱤᱨᱡᱟᱹᱜ ᱠᱟᱱᱟ᱾ ᱟᱨ ᱚᱱᱟ ᱠᱟᱠᱷᱟᱱᱟᱜ ᱛᱮ ᱫᱚᱨᱭᱟ ᱥᱨᱳᱛ ᱫᱚ ᱱᱤᱨᱞᱟᱹ ᱴᱚᱴᱷᱟ ᱠᱷᱚᱱ ᱢᱮᱨᱩ ᱥᱮᱫ ᱥᱚᱡᱷᱮ ᱛᱮ ᱠᱚᱧᱮ ᱮᱛᱚᱢ ᱥᱮᱫ ᱵᱟᱝ ᱥᱮᱱ ᱠᱟᱛᱮ ᱯᱷᱮᱨᱮᱞᱟᱜ ᱥᱩᱛᱨᱚ ᱞᱮᱠᱟᱛᱮ ᱪᱤᱠᱟᱹᱜ ᱠᱟᱱᱟ? ᱮᱛᱚᱢ ᱜᱩᱞᱟᱹᱭ ᱨᱮ, ᱠᱚᱧᱮ ᱜᱩᱞᱟᱹᱭ ᱨᱮᱫᱚ ᱡᱚᱡᱚᱢ ᱱᱟᱠᱷᱟ ᱥᱮᱫ ᱟᱨ ᱮᱛᱚᱢ ᱜᱩᱞᱟᱹᱭ ᱨᱮᱫᱚ ᱞᱮᱸᱜᱟ ᱱᱟᱠᱷᱟ ᱥᱮᱫ ᱩᱱᱤᱭᱟᱜ ᱯᱟᱭᱟᱫ ᱯᱟᱥᱱᱟᱜᱼᱟ᱾ ᱫᱚᱥᱟᱨᱟᱜ ᱡᱚᱜᱚ ᱯᱚᱭᱮᱱᱴ ᱫᱚ ᱦᱩᱭᱩᱜ ᱠᱟᱱᱟ ᱪᱮᱫ? ᱦᱚᱭ ᱵᱚᱦᱮᱞ ᱥᱮ ᱦᱚᱭ᱾ ᱥᱟᱨᱟ ᱥᱮᱨᱢᱟ ᱨᱮ ᱵᱟᱹᱱᱤᱡᱽ ᱦᱚᱭ ᱫᱚᱨᱭᱟ ᱥᱤᱨᱡᱟᱹᱣ ᱨᱮᱱᱟᱜ ᱢᱩᱠᱷᱤᱭᱟᱹ ᱚᱡᱮ ᱫᱚ ᱠᱟᱱᱟ᱾ ᱵᱟᱹᱱᱤᱡᱽ ᱦᱚᱭ ᱵᱚᱦᱮᱞ ᱠᱟᱠᱷᱟᱱᱟᱜ ᱛᱮ ᱫᱚᱨᱭᱟ ᱪᱮᱛᱟᱱ ᱨᱮ ᱪᱮᱠᱟᱜ ᱠᱟᱱᱟ? ᱫᱟᱜ ᱟᱭᱟᱜ ᱯᱟᱭᱟᱜ ᱰᱟᱦᱟᱨ ᱥᱮᱫ ᱮ ᱞᱟᱜᱟ ᱤᱫᱤᱭᱮᱫᱟ᱾ ᱟᱨ ᱚᱱᱟ ᱞᱟᱜᱟ ᱤᱫᱤᱭᱮᱫ ᱠᱟᱱᱛᱮ ᱫᱚᱨᱭᱟ ᱥᱨᱳᱛ ᱪᱤᱠᱟᱹᱜ ᱠᱟᱱᱟ? ᱥᱤᱨᱡᱟᱹᱜ ᱠᱟᱱᱟ᱾ ᱦᱚᱭ ᱜᱩᱴ ᱫᱟᱲᱮ, ᱡᱟᱦᱟᱸ ᱫᱚ 2 ᱠᱷᱚᱱ 4% ᱫᱚᱨᱭᱟ ᱥᱨᱳᱛ ᱥᱤᱨᱡᱟᱹᱣᱟᱭ᱾ ᱡᱟᱦᱟᱸ ᱦᱚᱭ ᱨᱮᱱᱟᱜ ᱵᱮᱜᱽ ᱡᱩᱫᱤ 50 ᱠᱤᱞᱳᱢᱤᱴᱟᱨ ᱦᱩᱭ ᱞᱮᱱᱠᱷᱟᱡ, ᱛᱟᱦᱞᱮ ᱫᱟᱜ ᱨᱮᱭᱟᱜ ᱵᱮᱜᱽ ᱩᱱ ᱡᱚᱠᱷᱚᱡ ᱦᱩᱭᱩᱜᱼᱟ ᱛᱤᱱᱟᱹᱜ? 1 ᱠᱷᱚᱡ 2 ᱠᱤᱞᱳᱢᱤᱴᱟᱨ᱾ ᱚᱨᱛᱷᱟᱛ ᱚᱱᱟ ᱦᱚᱭ ᱨᱮᱱᱟᱜ ᱵᱮᱜᱽ ᱡᱩᱫᱤ ᱚᱱᱟ ᱫᱟᱜ ᱪᱮᱛᱟᱱ ᱛᱮ 50 ᱠᱤᱞᱳᱢᱤᱴᱟᱨ ᱦᱩᱭ ᱞᱮᱱᱠᱷᱟᱱ, ᱛᱟᱦᱞᱮ 50 ᱠᱤᱞᱳᱢᱤᱴᱟᱨ ᱡᱳᱨ ᱛᱮ ᱡᱩᱫᱤ ᱦᱚᱭ ᱤᱫᱤ ᱞᱮᱠᱷᱟᱡ ᱮ, ᱛᱟᱦᱞᱮ ᱚᱸᱰᱮ ᱚᱱᱟ ᱫᱟᱜ ᱥᱨᱳᱛ ᱫᱚ 1 ᱠᱤᱞᱳᱢᱤᱴᱟᱨ ᱠᱷᱚᱡ 2 ᱠᱤᱞᱳᱢᱤᱴᱟᱨ ᱯᱟᱭᱟᱫ ᱨᱮ ᱥᱤᱨᱡᱟᱹᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱫᱚᱨᱭᱟ ᱫᱟᱜ ᱮᱞᱟᱝ ᱯᱷᱟᱨᱟᱠ ᱥᱮ ᱵᱷᱮᱯᱮᱜᱮᱫ᱾ ᱱᱤᱨᱞᱟᱹᱜᱟᱲ ᱠᱷᱚᱱ ᱥᱮ ᱠᱷᱚᱡ ᱢᱮᱨᱩ ᱱᱟᱠᱷᱟ ᱥᱮ ᱫᱚᱨᱭᱟ ᱫᱟᱜ ᱪᱮᱠᱟ ᱮᱞᱟᱝ ᱫᱚ ᱠᱚᱢ ᱟᱛᱟᱨᱚᱜᱼᱟ᱾ ᱪᱮᱫᱟᱜ? ᱱᱤᱨᱞᱟᱹ ᱜᱟᱲ ᱨᱮᱫᱚ ᱥᱤᱫᱩᱵ ᱛᱮ ᱵᱮᱲᱟ ᱛᱟᱨᱟᱥ ᱧᱩᱨᱦᱟᱹᱜᱼᱟ, ᱚᱱᱟᱛᱮ ᱟᱹᱰᱤ ᱩᱥᱟᱹᱨᱟᱭ ᱞᱚᱞᱚᱭᱟ ᱟᱨᱮ ᱪᱤᱠᱟᱹᱭᱟ? ᱯᱟᱥᱱᱟᱣ ᱜᱚᱫ ᱠᱟᱜᱼᱟ, ᱪᱮᱛᱟᱱ ᱛᱮᱭ ᱯᱟᱥᱱᱟᱣᱟ᱾ ᱟᱨ ᱱᱤᱨᱞᱟᱹ ᱜᱟᱲ ᱨᱮᱫᱚ, ᱢᱮᱨᱩ ᱱᱟᱠᱷᱟ ᱨᱮᱫᱚ ᱪᱤᱠᱟᱹᱜ ᱠᱟᱱᱟ? ᱚᱸᱰᱮ ᱫᱚ ᱛᱮᱨᱪᱷᱟ ᱛᱮ ᱥᱤᱛᱩᱝ ᱯᱟᱲᱟᱜ ᱠᱟᱱᱛᱮ ᱚᱸᱰᱮ ᱫᱚ ᱵᱟᱭ ᱞᱚᱞᱚᱜᱼᱟ᱾ ᱚᱱᱟᱛᱮ ᱩᱱᱤ ᱫᱚ ᱦᱟᱢᱟᱞ ᱥᱨᱳᱛ ᱞᱮᱠᱟᱛᱮ ᱩᱱᱤ ᱫᱚ ᱱᱤᱨᱞᱟᱹ ᱜᱟᱲ ᱞᱟᱛᱟᱨ ᱥᱮᱫ ᱵᱚᱞᱚ ᱠᱟᱛᱮ, ᱞᱟᱛᱟᱨ ᱥᱮᱫ ᱛᱮ, ᱞᱟᱛᱟᱨ ᱥᱮᱫ ᱵᱚᱞᱚ ᱠᱟᱛᱮ ᱩᱱᱤ ᱫᱚ ᱱᱤᱨᱞᱟᱹ ᱜᱟᱲ ᱥᱮᱫ ᱮ ᱦᱤᱡᱩᱜᱼᱟ᱾ ᱚᱨᱛᱷᱟᱛ ᱞᱚᱞᱚᱣᱟᱜ ᱫᱚᱨᱭᱟ ᱫᱟᱜ ᱫᱚ ᱥᱤᱫᱩᱵ ᱛᱮ ᱡᱮᱦᱮᱛᱩ ᱱᱤᱨᱞᱟᱹ ᱜᱟᱲ ᱴᱷᱮᱱ ᱞᱚᱞᱚᱜ ᱠᱟᱱᱟ, ᱩᱱᱤ ᱫᱚ ᱪᱮᱛᱟᱱ ᱪᱮᱛᱟᱱ ᱛᱮ ᱞᱚᱞᱚ ᱫᱟᱜ ᱫᱚ ᱢᱮᱨᱩ ᱱᱟᱠᱷᱟ ᱥᱮᱫ ᱪᱟᱞᱟᱜᱼᱟ᱾ ᱟᱨ ᱢᱮᱨᱩ ᱱᱟᱠᱷᱟ ᱨᱮᱱᱟᱜ ᱨᱮᱭᱟᱲ, ᱚᱱᱛᱮ ᱫᱚ ᱞᱚᱞᱚ ᱠᱚᱢ ᱜᱮᱛᱮ, ᱚᱱᱟ ᱫᱚ ᱨᱮᱭᱟᱲ ᱫᱚ ᱪᱤᱠᱟᱹᱜ ᱠᱟᱱᱟ? ᱫᱟᱜ ᱞᱟᱛᱟᱨ ᱞᱟᱛᱟᱨ ᱛᱮ ᱱᱤᱨᱞᱟᱹ ᱜᱟᱲ ᱥᱮᱫ ᱦᱤᱡᱩᱜᱼᱟ᱾ ᱱᱚᱝᱠᱟᱛᱮ ᱚᱱᱟ ᱫᱚ ᱪᱟᱞᱟᱜ ᱦᱤᱡᱩᱜ ᱠᱟᱱᱟ᱾ ᱯᱩᱱᱟᱜ ᱯᱚᱭᱮᱱᱴ ᱫᱚ ᱦᱩᱭᱩᱜ ᱠᱟᱱᱟ ᱫᱚᱨᱭᱟ ᱨᱮᱭᱟᱜ ᱵᱩᱞᱩᱝ ᱨᱟᱦᱟᱢ ᱟᱨ ᱫᱟᱹᱨᱭᱟᱹ ᱨᱮᱱᱟᱜ ᱵᱮᱯᱮᱜᱮᱫ᱾ ᱛᱟᱦᱞᱮ ᱫᱚᱨᱭᱟ ᱨᱮᱱᱟᱜ ᱫᱟᱜ ᱵᱩᱞᱩᱝ ᱵᱟᱹᱲᱛᱤ ᱞᱮᱱᱠᱷᱟᱱ ᱪᱤᱠᱟᱹᱜᱼᱟ? ᱚᱱᱟ ᱨᱮᱱᱟᱜ ᱫᱟᱹᱨᱭᱟᱹ ᱵᱟᱹᱲᱛᱤ ᱟᱛᱟᱨᱚᱜᱼᱟ᱾ ᱛᱟᱦᱞᱮ ᱥᱟᱠᱨᱟᱛ ᱴᱚᱴᱷᱟ ᱨᱮ ᱵᱟᱹᱲᱛᱤ ᱜᱮ ᱵᱩᱞᱩᱝ ᱨᱟᱦᱟᱢ ᱟᱨ ᱫᱟᱹᱨᱭᱟᱹ ᱫᱟᱜ ᱦᱟᱢᱟᱞᱟᱱ ᱛᱮ ᱪᱤᱠᱟᱹᱜ ᱠᱟᱱᱟ? ᱵᱷᱤᱛᱨᱤ ᱥᱨᱳᱛ ᱞᱮᱠᱟᱛᱮ ᱚᱠᱟ ᱥᱮᱫ ᱪᱟᱞᱟᱜ ᱠᱟᱱᱟ? ᱱᱟᱥᱮ ᱵᱩᱞᱩᱝ ᱨᱟᱦᱟᱢᱟᱱ ᱴᱚᱴᱷᱟ ᱥᱮᱫ ᱪᱟᱞᱟᱜ ᱠᱟᱱᱟ᱾ ᱟᱨ ᱢᱮᱨᱩ ᱴᱚᱴᱷᱟ ᱨᱮᱱᱟᱜ ᱱᱟᱥᱮ ᱨᱟᱦᱟᱢ ᱵᱩᱞᱩᱝᱟᱱ ᱨᱟᱣᱟᱞ ᱫᱟᱜ ᱫᱚ ᱪᱤᱠᱟᱹᱜ ᱠᱟᱱᱟ? ᱚᱱᱟ ᱫᱚ ᱦᱟᱱᱟ ᱵᱩᱞᱩᱝ ᱱᱟᱠᱷᱟ ᱥᱮᱫ ᱪᱟᱞᱟᱜ ᱠᱟᱱᱟ᱾ ᱚᱨᱛᱷᱟᱛ ᱠᱚᱢ ᱵᱩᱞᱩᱝᱟᱜ ᱫᱚ ᱰᱷᱮᱨ ᱵᱩᱞᱩᱝ ᱥᱮᱫ ᱪᱟᱞᱟᱜ ᱠᱟᱱᱟ ᱟᱨ ᱰᱷᱮᱨ ᱵᱩᱞᱩᱝᱟᱜ ᱫᱚ ᱠᱚᱢ ᱵᱩᱞᱩᱝ ᱥᱮᱫ ᱦᱤᱡᱩᱜ ᱠᱟᱱᱟ᱾ ᱛᱟᱦᱞᱮ ᱰᱷᱮᱨᱟᱜ ᱫᱚ ᱠᱚᱢ ᱥᱮᱫ, ᱠᱚᱢᱟᱜ ᱫᱚ ᱰᱷᱮᱨ ᱥᱮᱫ, ᱚᱱᱠᱟ ᱪᱟᱞᱟᱜ ᱦᱤᱡᱩᱜ ᱠᱟᱱᱟ᱾ ᱡᱮᱞᱮᱠᱟ ᱵᱷᱩᱢᱚᱫᱽᱫᱷᱚ ᱥᱟᱜᱚᱨ ᱨᱮᱭᱟᱜ ᱥᱮ ᱵᱷᱩᱢᱚᱫᱽᱫᱷᱚ ᱚᱜᱚᱢ ᱫᱚᱨᱭᱟ ᱨᱮᱭᱟᱜ ᱡᱤᱵᱨᱟᱞᱴᱟᱨ, ᱮᱵᱷᱮᱱ ᱡᱚᱜᱚ ᱫᱚᱨᱭᱟ ᱨᱮᱭᱟᱜ ᱵᱟᱠ ᱮᱞ ᱢᱟᱠᱮᱱᱫᱟ ᱯᱨᱚᱱᱟᱞᱤ, ᱱᱚᱝᱠᱟᱱᱟᱜ ᱥᱨᱳᱛ ᱚᱸᱰᱮ ᱧᱮᱞ ᱧᱟᱢᱚᱜᱼᱟ᱾ ᱛᱟᱦᱞᱮ ᱯᱟᱹᱦᱤᱞᱟᱜ ᱦᱟᱹᱴᱤᱧ ᱨᱮᱱᱟᱜ ᱫᱚᱵᱚᱱ ᱧᱮᱞ ᱠᱮᱫᱟ, ᱫᱚᱨᱭᱟ ᱥᱨᱳᱛ ᱦᱟᱹᱴᱤᱧ ᱨᱮᱱᱟᱜ ᱯᱟᱹᱦᱤᱞ ᱦᱟᱹᱴᱤᱧ ᱫᱚᱵᱚᱱ ᱧᱮᱞ ᱠᱮᱫᱟ, ᱚᱱᱟ ᱯᱟᱹᱦᱤᱞ ᱦᱟᱹᱴᱤᱧ ᱨᱮᱱᱟᱜ ᱡᱚᱜᱚ ᱦᱟᱹᱴᱤᱧ ᱠᱚᱦᱚᱸ ᱵᱚᱱ ᱧᱮᱞ ᱠᱮᱫᱟ᱾ ᱛᱟᱦᱞᱮ ᱫᱚᱥᱟᱨ ᱦᱟᱹᱴᱤᱧ ᱵᱚᱱ ᱧᱮᱞᱟ᱾ ᱫᱚᱥᱟᱨ ᱦᱟᱹᱴᱤᱧ ᱫᱚ ᱦᱩᱭᱩᱜ ᱠᱟᱱᱟ ᱡᱮ ᱫᱚᱨᱭᱟ ᱥᱨᱳᱛ ᱵᱚᱫᱚᱞᱚᱜ ᱚᱨᱥᱚᱝ ᱚᱡᱮ᱾ ᱛᱟᱦᱞᱮ ᱪᱮᱫ ᱠᱟᱱᱟ? ᱩᱱᱤ ᱫᱚᱨᱭᱟ ᱫᱟᱜ ᱵᱚᱦᱮᱞᱟᱜ ᱰᱟᱦᱟᱨ ᱨᱮ ᱡᱟᱦᱟᱸ ᱧᱟᱞᱟᱫᱯᱩᱨᱤ ᱫᱚᱨᱭᱟ ᱠᱟᱛᱟ ᱥᱮ ᱰᱟᱹᱰᱩ ᱰᱷᱤᱯ ᱠᱚ ᱢᱮᱱᱟᱜ ᱟᱠᱟᱫᱟ᱾ ᱟᱫᱚ ᱚᱱᱟ ᱠᱚᱫᱚ ᱪᱤᱠᱟᱹᱭᱮᱫᱟ? ᱚᱱᱟ ᱫᱚᱨᱭᱟ ᱥᱨᱳᱛ ᱫᱚ ᱪᱤᱠᱟᱹᱭᱮᱫᱟ? ᱚᱱᱟ ᱚᱸᱰᱮᱭ ᱟᱴᱠᱮᱫ ᱮᱫᱟᱭ, ᱟᱴᱠᱮᱫ ᱮᱫᱟᱭ᱾ ᱥᱮ ᱚᱱᱟ ᱫᱚ ᱟᱭᱢᱟ ᱡᱟᱭᱜᱟ ᱨᱮ ᱟᱭᱢᱟ ᱨᱚᱠᱚᱢ ᱰᱷᱤᱯ ᱠᱚᱭᱮ ᱧᱟᱢ ᱮᱫᱟ᱾ ᱟᱫᱚ ᱚᱱᱟ ᱰᱷᱤᱯ ᱠᱚᱨᱮ ᱚᱱᱟ ᱪᱤᱠᱟᱹᱜ ᱠᱟᱱᱟ? ᱚᱸᱰᱮ ᱛᱤᱠᱤᱡᱚᱜ ᱠᱟᱱᱛᱮ ᱚᱸᱰᱮ ᱫᱚ ᱱᱟᱱᱟ ᱦᱩᱱᱟᱹᱨ ᱟᱱᱛᱮ, ᱢᱟᱱᱮ ᱟᱭᱢᱟ ᱨᱚᱠᱚᱢᱟᱱ ᱛᱮ ᱚᱸᱰᱮᱱᱟᱜ ᱥᱨᱳᱛ ᱠᱚᱫᱚ ᱦᱟᱹᱴᱤᱧᱚᱜ ᱠᱟᱱᱟ᱾ ᱡᱮᱞᱮᱠᱟ ᱮᱛᱚᱢ ᱱᱤᱨᱞᱟᱹ ᱥᱨᱳᱛ ᱰᱷᱟᱠᱮᱫ ᱠᱟᱛᱮ ᱮᱛᱚᱢ ᱱᱟᱠᱷᱟ ᱵᱨᱟᱡᱤᱞ ᱥᱨᱳᱛ ᱮ ᱵᱩᱥᱟᱹᱲ ᱮᱫᱟ᱾ ᱵᱮᱝᱜᱩᱭᱮᱞᱟ ᱥᱨᱳᱛ ᱮᱛᱚᱢ ᱟᱯᱷᱨᱤᱠᱟ ᱨᱮᱱᱟᱜ ᱦᱟᱢᱵᱳᱞ ᱥᱨᱳᱛ, ᱪᱤᱞᱤ ᱨᱤᱛᱩ ᱟᱹᱨᱤ ᱥᱨᱳᱛ, ᱥᱤᱧᱚᱛ ᱨᱮᱭᱟᱜ ᱡᱚᱜᱚᱠᱟᱛᱟ ᱚᱱᱠᱟᱭ ᱯᱟᱸᱡᱟ ᱵᱟᱲᱟᱭᱮᱫᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱡᱮ ᱨᱤᱛᱩ ᱟᱹᱨᱤ ᱵᱚᱫᱚᱞ᱾ ᱥᱮ ᱛᱟᱦᱞᱮ ᱨᱤᱛᱩ ᱡᱚᱠᱷᱚᱱ ᱦᱩᱭᱩᱜ ᱠᱟᱱᱟ, ᱩᱱ ᱥᱚᱢᱚᱭ ᱚᱱᱟ ᱨᱤᱛᱩ ᱠᱟᱠᱷᱟᱱᱟᱜ ᱛᱮ ᱫᱟᱜ ᱨᱮ ᱮᱞᱟᱝ, ᱵᱩᱞᱩᱝ ᱟᱨ ᱵᱷᱮᱯᱮᱜᱮᱫ ᱦᱩᱭᱩᱜ ᱠᱟᱱᱟ ᱥᱮ ᱯᱷᱟᱨᱟᱠ ᱦᱩᱭᱩᱜ ᱠᱟᱱᱟ᱾ ᱟᱨ ᱚᱱᱟ ᱠᱟᱠᱷᱟᱱᱟᱜ ᱛᱮ ᱪᱤᱠᱟᱹᱜ ᱠᱟᱱᱟ? ᱥᱤᱛᱩᱝ ᱵᱮᱲᱟ ᱫᱤᱱ ᱫᱟᱜ ᱵᱷᱟᱵᱽ ᱰᱷᱮᱨᱚᱜᱼᱟ᱾ ᱫᱟᱜ ᱵᱷᱟᱵᱽ ᱰᱷᱮᱨᱚᱜ ᱠᱟᱠᱷᱟᱱᱟᱜ ᱛᱮ ᱛᱟᱦᱞᱮ ᱪᱤᱠᱟᱹᱜ ᱠᱟᱱᱟ? ᱚᱱᱟ ᱨᱮᱫᱚ ᱵᱩᱞᱩᱝᱟᱱ ᱟᱨ ᱨᱟᱦᱟᱢ, ᱵᱩᱞᱩᱝᱟᱱ ᱰᱷᱮᱨᱚᱜ ᱛᱮ ᱨᱟᱦᱟᱢᱟᱱ ᱰᱷᱮᱨᱚᱜᱼᱟ᱾ ᱟᱵᱟᱨ ᱩᱞᱴᱟᱹᱣ ᱱᱟᱠᱷᱟ ᱡᱚᱠᱷᱚᱱ ᱵᱚᱨᱥᱟ ᱫᱤᱱ ᱦᱩᱭᱩᱜᱼᱟ, ᱚᱱᱟ ᱥᱤᱵᱤᱞ ᱫᱟᱜ ᱥᱮ ᱢᱚᱡᱽ ᱫᱟᱜ ᱵᱟᱹᱲᱛᱤ ᱡᱟᱣᱨᱟᱜ ᱠᱟᱠᱷᱟᱱᱟᱜ ᱛᱮ ᱚᱸᱰᱮ ᱫᱚ ᱪᱤᱠᱟᱹᱜ ᱠᱟᱱᱟ? ᱚᱸᱰᱮ ᱵᱩᱞᱩᱝᱟᱜ ᱨᱟᱦᱟᱢ ᱠᱚᱢᱚᱜᱼᱟ ᱟᱨ ᱫᱟᱜ ᱫᱟᱹᱨᱭᱟᱹ ᱠᱚᱢ ᱦᱟᱛᱟᱲᱚᱜᱼᱟ᱾ ᱴᱷᱤᱠ ᱚᱱᱟ ᱨᱮᱱᱟᱜ ᱩᱞᱴᱟᱹᱣ ᱱᱟᱠᱷᱟᱛᱮ ᱡᱚᱠᱷᱚᱱ ᱦᱚᱭ ᱵᱚᱦᱮᱞᱚᱜᱼᱟ ᱥᱮ ᱦᱚᱭ ᱪᱟᱞᱟᱜᱼᱟ, ᱛᱟᱦᱞᱮ ᱱᱚᱝᱠᱟᱛᱮ ᱫᱚᱨᱭᱟ ᱨᱮᱱᱟᱜ ᱥᱨᱳᱛ ᱵᱩᱥᱟᱹᱲᱚᱜ ᱨᱤᱛᱩ ᱦᱟᱹᱴᱤᱧ ᱞᱮᱠᱟᱛᱮ ᱥᱩᱡᱷᱤᱛᱮ ᱟᱨ ᱮᱴᱮᱫ ᱛᱮ ᱫᱚᱨᱭᱟ ᱦᱮᱞᱠᱟᱣ ᱨᱮᱱᱟᱜ ᱚᱨᱥᱚᱝ ᱥᱮᱴᱮᱨᱚᱜ ᱠᱟᱱᱟ ᱥᱮ ᱡᱚᱜᱟᱲᱚᱜ ᱠᱟᱱᱟ ᱥᱮ ᱚᱱᱟ ᱥᱚᱸᱜᱮ ᱡᱟᱯᱟᱲᱚᱜ ᱠᱟᱱᱟ᱾ ᱡᱮᱞᱮᱠᱟ ᱮᱛᱚᱢ ᱥᱤᱧᱚᱛ ᱨᱮᱱᱟᱜ, ᱠᱚᱧᱮ ᱥᱤᱧᱚᱛ ᱨᱮᱱᱟᱜ ᱚᱜᱚᱢ ᱫᱚᱨᱭᱟ ᱨᱮᱭᱟᱲ ᱚᱠᱛᱮ ᱠᱚᱧᱮ ᱥᱟᱢᱟᱝ ᱨᱤᱛᱩ ᱟᱹᱨᱤ ᱦᱚᱭᱛᱮ ᱥᱟᱢᱟᱝ ᱥᱮᱫ ᱠᱷᱚᱱ ᱯᱟᱪᱷᱮ ᱥᱮᱫ ᱵᱚᱦᱮᱞ ᱪᱟᱞᱟᱜᱼᱟ ᱟᱨ ᱨᱮᱭᱟᱲ ᱚᱠᱛᱮ ᱫᱚ ᱪᱤᱠᱟᱹᱜᱼᱟ? ᱚᱱᱟ ᱫᱚ ᱴᱷᱤᱠ ᱚᱱᱟ ᱨᱮᱱᱟᱜ ᱩᱞᱴᱟᱹ ᱜᱮ ᱦᱩᱭᱮᱱ ᱜᱮ᱾ ᱴᱷᱤᱠ ᱚᱱᱠᱟ ᱞᱮᱠᱟ ᱜᱮ᱾ ᱢᱟ ᱛᱚᱵᱮ, ᱡᱮ ᱫᱚᱨᱭᱟ ᱥᱨᱳᱛ ᱵᱩᱥᱟᱹᱲ ᱨᱮᱱᱟᱜ ᱚᱡᱮ ᱫᱚ ᱱᱤᱱᱟᱹᱜ ᱜᱟᱱ ᱜᱮ ᱛᱟᱦᱮᱸ ᱠᱟᱱᱟ᱾ ᱟᱨᱚ ᱯᱚᱨᱚᱵᱚᱨᱛᱤ ᱪᱮᱯᱴᱟᱨ ᱧᱟᱢ ᱞᱟᱹᱜᱤᱫ ᱢᱟ ᱟᱨᱦᱚᱸ ᱵᱚᱱ ᱯᱟᱸᱡᱟᱭ ᱢᱟ᱾ ᱟᱨ ᱥᱟᱵᱥᱠᱨᱟᱭᱤᱵ ᱠᱟᱜ ᱠᱷᱟᱱ ᱚᱵᱚᱥᱥᱳᱭ ᱜᱮ ᱛᱟᱦᱚᱞᱮ ᱵᱚᱱ ᱧᱮᱞ ᱧᱟᱢᱟ᱾